ᱛᱤ ᱛᱮ ᱥᱟᱵ ᱠᱟᱛᱮ ᱜᱮᱨ ᱫᱚ ᱢᱟᱱᱟ ᱜᱮᱭᱟ᱾ ᱚᱠᱚᱭ? ᱚᱠᱚᱭ ᱠᱚᱫᱚ ᱠᱚ ᱧᱮᱞᱚᱜᱚᱜ ᱠᱟᱱᱟ ᱱᱟᱦᱟᱜ ᱮᱴᱟᱜ ᱦᱚᱲᱟᱜ ᱵᱳᱛᱚᱞ ᱨᱮᱠᱚ ᱯᱮᱨᱮᱡᱮᱜᱼᱟ ᱯᱟᱞᱮᱫ᱾ ᱮᱴᱟᱜ ᱦᱚᱲᱟᱜ ᱵᱳᱛᱚᱞ ᱨᱮ ᱡᱩᱫᱤ ᱫᱟᱜ ᱯᱮ ᱯᱮᱨᱮᱡ ᱠᱟᱜ ᱮᱱᱠᱷᱟᱱ ᱫᱚ ᱱᱟᱦᱟᱜ ᱟᱹᱰᱤ ᱞᱚᱜᱚᱱ ᱯᱮ ᱵᱟᱹᱛᱤᱞᱚᱜ ᱠᱟᱱᱟ ᱱᱟᱦᱟᱜ᱾ ᱦᱮᱞᱳ᱾ ᱟᱯᱟᱱ ᱟᱹᱯᱤᱱᱟᱜ ᱵᱳᱛᱚᱞ ᱨᱮᱜᱮ ᱯᱮ ᱯᱮᱨᱮᱡᱟ᱾ ᱛᱤ ᱛᱮ ᱥᱟᱵ ᱠᱟᱛᱮ ᱜᱮᱨ ᱫᱚ ᱢᱟᱱᱟ ᱜᱮᱭᱟ᱾ ᱚᱠᱚᱭ ᱦᱟᱹᱲᱩ ᱵᱚᱫᱢᱟᱥᱮᱜᱼᱟ, ᱧᱮᱞ ᱧᱚᱜ ᱛᱟᱵᱚᱱ ᱯᱮ ᱡᱮ᱾ ᱥᱚᱱᱟᱜᱟᱲᱟ ᱜᱮ ᱦᱩᱭᱩᱜᱼᱟ ᱜᱚᱲ ᱠᱚᱫᱚ᱾ ᱚᱠᱚᱭ ᱦᱟᱹᱲᱩ ᱠᱟᱹᱴᱤᱡ ᱮ ᱵᱚᱫᱢᱟᱥᱮᱜᱼᱟ, ᱧᱮᱞᱮ ᱯᱮ᱾ ᱩᱱᱤ ᱦᱟᱹᱲᱩ ᱫᱚ, ᱡᱟᱦᱟᱸᱭ ᱦᱟᱹᱲᱩᱣᱟᱜ ᱪᱩᱯᱤ ᱛᱚᱯᱟᱜ ᱮᱱᱟ, ᱩᱱᱤ ᱫᱚᱯᱮ ᱥᱟᱵ ᱚᱰᱚᱠᱮᱭᱟ᱾ ᱚᱠᱚᱭ ᱦᱟᱹᱲᱩ ᱪᱚ ᱱᱟᱜ ᱟᱹᱰᱤ ᱡᱳᱨᱮ ᱥᱮᱭᱟᱱ ᱜᱮᱭᱟ ᱦᱟᱸᱜ᱾ ᱚᱠᱚᱭ ᱦᱟᱹᱲᱩ ᱪᱚ ᱱᱟᱜ ᱧᱮᱞᱮ ᱯᱮ ᱱᱟᱜ, ᱚᱠᱚᱭ ᱪᱚ ᱟᱹᱰᱤ ᱡᱳᱨ ᱱᱟᱜ ᱥᱮᱭᱟᱱ ᱟᱠᱟᱱᱟ ᱱᱟᱜ᱾ ᱟᱨ ᱦᱟᱹᱲᱩ ᱵᱟᱹᱵᱩ, ᱡᱟᱦᱟᱸᱭ ᱦᱟᱹᱲᱩ ᱫᱩᱲᱩᱵ ᱠᱟᱱᱟ, ᱫᱩᱲᱩᱵ ᱛᱷᱤᱨ ᱠᱚᱜ ᱠᱟᱱᱟ, ᱩᱱᱤ ᱦᱚᱸᱞᱮ ᱵᱟᱹᱛᱤᱞᱮᱭᱟ ᱱᱟᱜ᱾ ᱩᱱᱤ ᱫᱚ ᱵᱟᱹᱰᱤ ᱦᱟᱹᱲᱩ, ᱵᱟᱹᱰᱤ ᱦᱟᱹᱲᱩᱭᱟ᱾ ᱦᱮᱞᱳ, ᱱᱩᱭ ᱦᱟᱹᱲᱩ ᱫᱚ ᱥᱟᱵ ᱡᱚᱜᱮ ᱵᱤᱱ, ᱪᱩᱯᱤ ᱪᱮᱫᱟᱜ ᱟᱹᱰᱤ ᱡᱳᱨᱮ ᱠᱚᱧᱡᱩᱥ ᱠᱟᱱᱟ? ᱪᱩᱯᱤ ᱵᱟᱭ ᱧᱮᱞᱚᱜ ᱠᱟᱱ ᱛᱟᱭ ᱫᱚ᱾ ᱟᱨᱚ ᱢᱮᱱᱟᱜ ᱜᱮᱭᱟ, ᱚᱰᱚᱠ ᱛᱟᱭ ᱯᱮ, ᱚᱰᱚᱠ ᱛᱟᱭ ᱯᱮ᱾ ᱟᱢ ᱱᱤᱛᱚᱜ ᱪᱤᱠᱟᱹᱛᱮᱢ ᱦᱤᱡᱩᱜᱼᱟ? ᱮᱴᱟᱜᱟᱜ ᱞᱟᱜᱟᱭ ᱛᱟᱭ ᱯᱮ, ᱮᱴᱟᱜᱟᱜ᱾ ᱦᱟᱹᱲᱩ ᱢᱤᱫ ᱜᱷᱟᱹᱲᱤ ᱯᱮ ᱛᱷᱤᱨ ᱧᱚᱜᱚᱜ ᱛᱟᱵᱚᱱᱟ᱾ ᱡᱟᱦᱟᱸ ᱛᱤᱱᱟᱹᱜ ᱦᱟᱹᱲᱩ ᱢᱮᱱᱟᱜ ᱯᱮᱭᱟ, ᱠᱟᱹᱴᱤᱡ ᱯᱮ ᱛᱤᱸᱜᱩ᱾ ᱚᱠᱚᱭ ᱦᱟᱹᱲᱩ ᱵᱟᱭ ᱫᱚᱱᱮᱜᱼᱟ ᱱᱟᱦᱟᱜ ᱞᱮ ᱧᱮᱞᱮ ᱠᱟᱱᱟ ᱱᱟᱦᱟᱜ, ᱡᱟᱝᱞᱟ ᱜᱚᱫ ᱠᱟᱭ ᱠᱟᱱᱟᱞᱮ ᱱᱟᱦᱟᱜ, ᱨᱮᱞ ᱜᱟᱹᱰᱤ ᱞᱮᱠᱟ ᱡᱩᱫᱤ ᱵᱟᱢ ᱫᱟᱹᱲ ᱠᱟᱫᱟ ᱱᱟᱦᱟᱜ᱾ ᱛᱤ ᱛᱮ ᱥᱟᱵ ᱠᱟᱛᱮ ᱜᱮᱨ ᱫᱚ ᱢᱟᱱᱟ ᱜᱮᱭᱟ ᱵᱷᱟᱹᱭ᱾ ᱟᱨ ᱜᱟᱨ ᱠᱷᱚᱡᱟᱜ ᱡᱟᱦᱟᱸᱭ ᱚᱰᱚᱠᱟ ᱩᱱᱤ ᱦᱚᱸᱞᱮ ᱵᱟᱹᱛᱤᱞᱮᱭᱟ᱾ ᱡᱟᱦᱟᱸ ᱜᱟᱨ ᱧᱮᱞ ᱧᱚᱜ ᱛᱟᱵᱚᱱ ᱯᱮ᱾ ᱱᱩᱭ ᱦᱟᱹᱲᱩ ᱫᱚ ᱟᱹᱰᱤ ᱡᱳᱨ ᱜᱮ ᱥᱤᱭᱟᱱ ᱠᱟᱱᱟ, ᱵᱟᱹᱠᱤ ᱫᱚ ᱜᱟᱨ ᱠᱷᱚᱡᱟᱜ ᱦᱚᱸ ᱵᱟᱦᱨᱮ ᱜᱚᱫᱚᱜ ᱠᱟᱱᱟ᱾ ᱥᱤᱭᱟᱱ ᱧᱮᱞ ᱢᱮ, ᱡᱚᱛᱚ ᱦᱚᱲ ᱜᱮ ᱥᱤᱭᱟᱱ ᱚᱲᱟᱜ ᱠᱟᱱᱟ ᱠᱚ᱾ ᱡᱚᱛᱚ ᱥᱤᱭᱟᱱ ᱜᱤᱫᱽᱨᱟᱹ ᱠᱟᱱ ᱛᱟᱯᱮᱭᱟ᱾ ᱮᱭ ᱡᱮ ᱦᱟᱹᱲᱩ᱾ ᱥᱟᱹᱨᱤ ᱜᱮ ᱠᱷᱟᱨᱟᱯ ᱜᱮᱛᱮ᱾ ᱚᱠᱚᱭ ᱦᱟᱹᱲᱩ ᱜᱟᱨ ᱠᱷᱚᱡᱟᱜ ᱵᱟᱦᱨᱮ ᱚᱰᱚᱠᱚᱜ ᱠᱟᱱᱟ, ᱧᱮᱞ ᱧᱟᱢ ᱠᱟᱫᱮ ᱜᱤᱧ ᱦᱟᱸᱜ ᱱᱚᱰᱮ ᱠᱷᱚᱡᱟᱜ᱾ ᱦᱟᱹᱲᱩ ᱠᱟᱹᱴᱤᱡ ᱛᱟᱦᱞᱮ ᱡᱤᱨᱟᱹᱣ ᱧᱚᱜᱚᱜ ᱯᱮ᱾ ᱞᱟᱹᱜᱤᱫ ᱱᱚᱰᱮ ᱥᱤᱱᱤᱭᱟᱨ ᱥᱤᱴ ᱡᱟᱦᱟᱸ ᱵᱩᱠ ᱦᱮᱱᱟᱜᱼᱟ, ᱱᱚᱰᱮ ᱦᱮᱡ ᱠᱟᱛᱮ ᱟᱹᱵᱤᱱ ᱟᱹᱵᱤᱱᱟᱜ ᱥᱤᱴ ᱨᱮ ᱫᱩᱲᱩᱵ ᱠᱟᱛᱮ ᱥᱚᱵᱷᱟ ᱵᱤᱱ ᱵᱟᱲᱦᱟᱣᱟ᱾ ᱦᱮᱞᱳ, ᱦᱮᱞᱳ᱾ ᱵᱟᱹᱵᱩ, ᱩᱱᱤ ᱱᱚᱰᱮ ᱠᱟᱹᱴᱤᱡ ᱛᱟᱞᱟᱝ ᱦᱮᱡ ᱧᱚᱜᱚᱜᱼᱟ, ᱠᱟᱹᱴᱤᱡ ᱛᱟᱞᱟᱝ ᱤᱧ ᱥᱟᱞᱟᱜ ᱧᱟᱯᱟᱢᱟ᱾ ᱦᱩᱰᱤᱧ ᱵᱟᱹᱵᱩ᱾ ᱟᱨ ᱡᱟᱦᱟᱸ ᱜᱟᱨ ᱵᱤᱱ ᱵᱮᱱᱟᱣ ᱮᱫᱟ, ᱟᱹᱰᱤ ᱩᱥᱟᱹᱨᱟ ᱵᱤᱱ ᱵᱮᱱᱟᱣᱟ, ᱪᱮᱫᱟᱜ ᱥᱮ ᱟᱨᱦᱚᱸ ᱥᱯᱳᱨᱴᱥ ᱢᱮᱱᱟᱜ ᱜᱮᱭᱟ᱾ তো ছোট কি হবে? অনেক ছোট করলে হবে কি না এখানে? ᱟᱨ ᱯᱟᱨᱟᱭ ᱨᱮ ᱡᱟᱦᱟᱸ ᱠᱚ ᱵᱷᱟᱜᱽ ᱯᱮ ᱦᱟᱛᱟᱣ ᱟᱠᱟᱫ ᱫᱚ, ᱟᱞᱮ ᱨᱮᱱ ᱠᱚᱢᱤᱴᱤ ᱠᱚᱲᱟ, ᱪᱚᱞᱚ ᱥᱴᱟᱨᱴ ᱛᱟᱵᱚᱱ ᱯᱮ ᱢᱟ᱾ এই, ᱵᱟᱯᱮ ᱫᱟᱲᱮᱭᱟᱜᱼᱟ ᱱᱤᱛᱚᱜ ᱫᱚ, ᱮᱭ, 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 ᱵᱟᱯᱮ ᱫᱟᱲᱮᱭᱟᱜᱼᱟ ᱱᱤᱛᱚᱜ ᱫᱚ᱾ ᱢᱤᱫᱴᱮᱡ ᱫᱚ ᱜᱮᱨ ᱪᱷᱟᱲᱟᱣ ᱜᱚᱫ ᱠᱮᱫ ᱛᱮ᱾ যে বান্দর গার থেকে বাইরে যাবে, তাকে বাতিল করা যাবে, ঠিক আছে না? এই বান্দরটা একটু বেশি শেয়ার করছে। বাবা। ও হো রে। ওই নীল বান্দরটা বেড়ে বান্দর। ও হো রে। বাবা। এই, চুপ হয়ে গেছে। এ, বড় বান্দর, চুপ হয়ে গেছি। এই। গার থেকে যে বাইরের দিকে বাইরে যাবে, তাকেও বাতিল করবো। এই, এই। বাবা, বাবা, এই যে নীল বান্দরটা বেড়ে বান্দর। ও হো রে। এই, এরকম আরাম করলে না হবে বাবু। যে আরাপ করবে তাকে বাতিল করা যাবে। হাতে ধরে করে নেগুরটা কামড়ানি আর নাই চলবে। আরে, বাঁদর, ও বাবা রে, এরকম জিরালে না হবে বাবু। এই বাঁদর, নীল বাঁদর, বেড়ে শিয়াল না। এই, কমিটি। ᱮᱱᱵᱤᱮᱥᱥᱤ ᱠᱚᱲᱟ ᱨᱮᱱ᱾ ᱦᱮᱞᱳ, ᱦᱮᱞᱳ, ᱦᱮᱞᱳ᱾ ᱩᱱᱟᱹᱜ ᱯᱷᱟᱡᱽᱞᱟᱢᱤ ᱞᱮᱠᱷᱟᱱ ᱫᱚ ᱵᱟᱭ ᱜᱟᱱᱚᱜᱼᱟ᱾ ᱫᱤᱞ ᱱᱚᱫᱤᱭᱟ᱾ ᱱᱩᱭ ᱦᱟᱹᱲᱩ ᱟᱹᱰᱤ ᱡᱳᱨ ᱜᱮ ᱵᱚᱫᱢᱟᱥ ᱠᱟᱱᱟ᱾ ᱵᱟᱯᱟ ᱜᱚ ᱩᱛᱟᱹᱨ ᱠᱮᱫᱟᱭ ᱪᱮᱫ ᱪᱚ ᱱᱟᱦᱟᱜ᱾ ᱡᱟᱦᱟᱸ ᱦᱟᱹᱲᱩ ᱱᱟᱦᱟᱜ ᱵᱮᱥᱤ ᱜᱮ ᱵᱚᱫᱢᱟᱥ ᱮ ᱧᱮᱞᱮ ᱠᱟᱱᱟ ᱜᱮᱞᱮ᱾ ᱮᱭ ᱦᱟᱹᱲᱩ᱾ ᱥᱟᱭᱤᱰ᱾ এই বাবুরা, তোমরা এখানে থেকে হাঁটো। এই বাবুরা, বাঁদরগুলোকে আমরাকে দেখতে দে। বাঁদর না তো, আমরা গরুকে দেখতে আসিছি নাকি লে? Hello, hello, hello. আরে, লেড়া। এরকম আরাপ করলে নাই হবে। আর গাড়ি থেকে যে বেরোবে তাকে বাতিল করা যাবে। যে বাঁদর বেশি ফাজলামি করবে তাকে বাতিল করা যাবে। এই দিল নদিয়া। যাও পারবে না। ᱦᱮᱞᱳ, ᱮᱱᱵᱤᱮᱥᱥᱤ ᱠᱚᱲᱟ ᱠᱚ ᱯᱟᱦᱴᱟ ᱥᱮᱱ ᱠᱷᱚᱱ ᱡᱟᱦᱟᱸ ᱠᱚ ᱱᱮᱣᱛᱟ ᱦᱮᱱᱟᱜ ᱯᱮᱭᱟ,